ᱜᱟᱛᱮ ᱠᱚᱲᱟᱧ ᱧᱟᱢ ᱟᱠᱟᱫᱮᱭᱟ᱾ ᱦᱟᱭ ᱜᱟᱛᱮ ᱠᱚ, ᱥᱟᱱᱟᱢ ᱠᱚᱜᱮ ᱟᱹᱞᱤᱧ ᱯᱟᱦᱴᱟ ᱠᱷᱚᱱᱟᱜ ᱡᱚᱦᱟᱨ᱾ ᱨᱮ ᱨᱮᱦᱚᱸ ᱞᱤᱧ ᱧᱟᱯᱟᱢ ᱫᱟᱲᱮ ᱠᱟᱣᱫᱟ᱾ ᱟᱫᱚ ᱛᱮᱦᱮᱧ ᱢᱟᱵᱚᱱ ᱦᱮᱡ ᱟᱠᱟᱱᱟ ᱱᱚᱜᱼᱚᱭ ᱡᱟᱦᱟᱸ ᱠᱚ ᱢᱮᱱᱟ ᱢᱟᱨᱟᱝ ᱵᱩᱨᱩ ᱛᱩᱯᱩᱱᱟᱹᱭ ᱜᱷᱟᱴ, ᱡᱟᱦᱟᱸ ᱪᱮ ᱥᱩᱛᱤ ᱱᱟᱹᱭ ᱜᱷᱟᱴ, ᱡᱟᱝ ᱵᱟᱦᱟ ᱠᱚ ᱱᱟᱦᱟᱜ ᱡᱟᱦᱟᱸ ᱪᱮ ᱵᱷᱟᱸᱰᱟᱱ ᱠᱚ ᱛᱮᱞ ᱱᱟᱦᱟᱱ ᱠᱚ ᱩᱢ ᱠᱟᱛᱮ ᱡᱟᱝ ᱵᱟᱦᱟ ᱵᱚᱱ ᱛᱩᱯᱩᱭᱮᱜᱼᱟ, ᱚᱱᱟ ᱵᱷᱟᱸᱰᱟᱱ ᱛᱮᱞ ᱱᱟᱦᱟᱱ ᱩᱢ ᱜᱮ ᱛᱮᱦᱮᱧ ᱫᱚ ᱚᱱᱟ ᱡᱟᱝ ᱵᱟᱦᱟ ᱵᱚᱱ ᱟᱬᱜᱚᱭᱮᱜᱼᱟ ᱱᱟᱦᱟᱜ ᱱᱚᱰᱮ ᱥᱩᱛᱤ ᱱᱟᱹᱭ ᱜᱷᱟᱴ, ᱡᱟᱦᱟᱸ ᱪᱮ ᱟᱵᱚ ᱢᱟᱨᱟᱝ ᱵᱩᱨᱩ ᱜᱷᱟᱴ ᱦᱩᱭᱩᱜ ᱠᱟᱱᱟ ᱵᱷᱤᱢᱠᱩᱸᱰ᱾ ᱟᱫᱚ ᱚᱸᱰᱮ ᱜᱮ ᱛᱮᱦᱮᱧ ᱵᱚᱱ ᱦᱮᱡ ᱥᱮᱴᱮᱨ ᱧᱚᱜ ᱟᱠᱟᱱᱟ᱾ ᱱᱚᱜᱼᱚᱭ ᱵᱚᱱ ᱧᱮᱞᱮᱜᱼᱟ ᱵᱷᱤᱲᱚ ᱠᱚᱢᱟ ᱟᱹᱰᱤ ᱛᱮᱫ, ᱵᱟᱹᱞᱤᱧ ᱦᱚᱸᱞᱤᱧ ᱦᱮᱡ ᱮᱱᱟ ᱫᱚ ᱢᱩᱪᱟᱹᱫ ᱢᱩᱪᱟᱹᱫ ᱥᱚᱢᱚᱭ ᱨᱮ, ᱟᱨ ᱦᱟᱱᱛᱮ ᱜᱟᱰᱟ ᱥᱮᱫ ᱢᱟ ᱵᱟᱹᱞᱤᱧ ᱵᱚᱞᱚ ᱫᱟᱲᱮᱭᱟᱜ ᱠᱟᱱᱟ ᱵᱚᱞᱚ ᱜᱮ᱾ ᱩᱱᱟᱹᱜ ᱫᱚ ᱦᱚᱲ, ᱡᱟᱦᱟᱸ ᱪᱮ ᱟᱨ ᱪᱮᱫ ᱞᱮᱠᱟ ᱨᱮ ᱵᱟᱝᱞᱤᱧ ᱵᱚᱞᱚᱱᱟ᱾ ᱟᱫᱚ ᱥᱟᱱᱟᱢ ᱠᱚᱜᱮ ᱱᱚᱜᱼᱚᱭ ᱯᱮ ᱧᱮᱞᱮᱜᱼᱟ, ᱡᱟᱦᱟᱸᱭ ᱠᱚ ᱡᱩᱫᱤ ᱵᱟᱯᱮ ᱥᱮᱴᱮᱨ ᱫᱟᱲᱮ ᱟᱠᱟᱫ ᱜᱮᱭᱟ, ᱮᱱᱠᱷᱟᱱ ᱞᱤᱧ ᱩᱭᱦᱟᱹᱨᱚᱜᱼᱟ ᱞᱤᱧ ᱟᱨ ᱟᱹᱞᱤᱧ ᱞᱤᱧ ᱢᱮᱱ ᱦᱚᱪᱚᱭᱟ, ᱢᱤᱫ ᱫᱷᱟᱣ ᱜᱟᱱ ᱠᱟᱞᱚᱢ ᱨᱮᱦᱚᱸ ᱦᱤᱡᱩᱜ ᱯᱮ, ᱱᱮᱣᱛᱟ ᱧᱚᱜ᱾ ᱢᱤᱫ ᱫᱷᱟᱣ ᱜᱟᱱ ᱦᱤᱡᱩᱜ ᱯᱮ, ᱡᱮ ᱦᱤᱡᱩᱜ ᱥᱮᱨᱢᱟ ᱠᱚ ᱵᱟᱝᱢᱟ ᱟᱨᱦᱚᱸ ᱚᱱᱟ ᱫᱟᱨᱟᱭ ᱥᱮᱨᱢᱟ ᱠᱚᱦᱚᱸ ᱜᱮ ᱡᱟᱦᱟᱸ ᱞᱮᱠᱟ ᱨᱮ ᱦᱮᱡ ᱠᱟᱛᱮ ᱥᱮᱴᱮᱨᱚᱜ ᱯᱮ᱾ ᱟᱨ ᱞᱮᱵᱮᱫ ᱥᱮᱴᱮᱨ ᱯᱮ ᱡᱮ ᱵᱟᱝ ᱱᱚᱣᱟ ᱥᱩᱛᱤ ᱱᱟᱹᱭ ᱜᱷᱟᱴ ᱡᱟᱦᱟᱸ ᱢᱟᱨᱟᱝ ᱵᱩᱨᱩ ᱪᱮᱫ ᱞᱮᱠᱟ ᱦᱩᱭᱩᱜ ᱠᱟᱱᱟ, ᱪᱮᱫ ᱞᱮᱠᱟ ᱡᱟᱝ ᱵᱟᱦᱟ ᱵᱚ ᱛᱩᱯᱩᱭᱮᱜᱼᱟ ᱟᱵᱚ ᱥᱟᱱᱛᱟᱲ ᱥᱚᱢᱟᱡᱽ ᱨᱮ, ᱚᱱᱟ ᱠᱚᱵᱚᱱ ᱧᱮᱞ ᱤᱫᱤᱭᱟ᱾ ᱟᱨ ᱪᱮᱫ ᱞᱮᱠᱟ ᱦᱚᱲ ᱠᱚᱠᱚ ᱡᱟᱨᱣᱟᱜ ᱠᱟᱱᱟ, ᱛᱤᱱᱟᱹᱜ ᱫᱤᱥᱚᱢ, ᱟᱭᱢᱟ ᱟᱭᱢᱟ ᱫᱤᱥᱚᱢ ᱫᱤᱥᱚᱢ ᱯᱟᱨᱚᱢ ᱨᱮᱱ ᱦᱚᱲ ᱦᱮᱡ ᱠᱟᱛᱮ ᱱᱚᱰᱮ ᱡᱟᱝ ᱵᱟᱦᱟ ᱠᱚ ᱟᱹᱛᱩ ᱦᱚᱴᱚ ᱠᱟᱜ ᱠᱟᱱᱟ ᱟᱵᱚ ᱥᱟᱱᱛᱟᱲᱟᱜ ᱨᱟᱭᱨᱤᱛ ᱞᱮᱠᱟ ᱤᱫᱤ ᱠᱟᱛᱮ᱾ ᱟᱫᱚ ᱟᱯᱮ ᱢᱟᱱ ᱠᱚᱦᱚᱸ ᱚᱠᱚᱭ ᱠᱚ ᱵᱟᱯᱮ ᱧᱮᱞ ᱟᱠᱟᱫ ᱮᱱᱠᱷᱟᱱ ᱫᱚ ᱢᱤᱫ ᱫᱷᱟᱣ ᱜᱟᱱ ᱫᱟᱣ ᱛᱟᱵᱚ ᱤᱫᱤ ᱯᱮ, ᱢᱤᱫ ᱡᱚᱠᱷᱟᱡ ᱜᱟᱱ ᱦᱮᱡ ᱵᱟᱲᱟ ᱠᱟᱛᱮ, ᱫᱟᱬᱟ ᱵᱟᱲᱟ ᱠᱟᱛᱮ ᱨᱮᱦᱚᱸ ᱥᱮᱱᱚᱜ ᱯᱮ, ᱧᱮᱞ ᱤᱫᱤ ᱯᱮ ᱛᱟᱵᱚ᱾ ᱤᱱᱟᱹᱜ ᱜᱮ ᱟᱹᱞᱤᱧᱟᱜ ᱟᱥ ᱫᱚ᱾ ᱟᱨ ᱟᱹᱞᱤᱧ ᱦᱚᱸ ᱦᱮᱡ ᱟᱠᱟᱱᱟ, ᱟᱹᱰᱤ ᱥᱟᱺᱜᱤᱧ ᱠᱷᱚᱱ ᱜᱮᱞᱤᱧ ᱦᱮᱡ ᱟᱠᱟᱱᱟ᱾ ᱛᱚᱵᱮ ᱮᱱᱟᱝ ᱢᱟ ᱟᱬᱜᱟᱛ ᱨᱮᱢᱟ ᱵᱟᱹᱞᱤᱧ ᱥᱮᱴᱮᱨ ᱫᱟᱲᱮᱭᱟᱫᱟ, ᱟᱹᱭᱩᱵ ᱟᱹᱭᱩᱵ ᱞᱤᱧ ᱥᱮᱴᱮᱨ ᱟᱠᱟᱱ ᱨᱮᱦᱚᱸ ᱟᱫᱚ ᱦᱚᱲ ᱠᱚᱞᱤᱧ ᱧᱮᱞ ᱵᱟᱲᱟᱭᱮᱫ ᱠᱚᱣᱟ, ᱡᱟᱦᱳ ᱟᱹᱰᱤ ᱵᱷᱤᱲᱚ᱾ ᱟᱹᱰᱤ ᱵᱷᱤᱲᱚᱜᱼᱟ᱾ ᱟᱫᱚ ᱱᱚᱜᱼᱚ ᱱᱚᱝᱠᱟ ᱟᱵᱚ ᱱᱩᱭ ᱡᱚᱴᱟ ᱠᱚᱲᱟ ᱢᱟ ᱱᱚᱣᱟ ᱵᱷᱤᱰᱤᱭᱳ ᱨᱮᱢᱟ ᱵᱟᱹᱧ ᱟᱹᱜᱩ ᱟᱠᱟᱫ ᱜᱮᱭᱟ, ᱛᱚ ᱱᱤᱭᱟᱹ ᱫᱷᱟᱣ ᱤᱧ ᱟᱹᱜᱩ ᱠᱮᱫᱮᱭᱟ᱾ ᱱᱩᱭᱟᱜ ᱦᱚᱸ ᱢᱤᱫᱴᱟᱝ ᱪᱮᱱᱮᱞ ᱢᱮᱱᱟᱜᱼᱟ᱾ ᱦᱮᱸ᱾ ᱟᱨ ᱱᱚᱣᱟ PCM ᱮᱢ ᱠᱟᱜ ᱠᱟᱱᱟ, ᱛᱚ ᱱᱩᱭ ᱦᱚᱸ ᱠᱟᱹᱴᱤᱡ ᱥᱟᱯᱳᱨᱴ ᱧᱚᱜ ᱯᱮ ᱛᱟᱵᱚ᱾ ᱦᱮᱸ᱾